ᱟᱪᱪᱷᱟ, ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱴᱚᱯᱤᱠ ᱤᱫᱤ ᱠᱟᱛᱮᱫ ᱜᱤᱧ ᱨᱚᱲ ᱛᱟᱵᱚᱱᱟ ᱱᱚᱣᱟ ᱵᱷᱤᱰᱤᱭᱳ ᱨᱮ᱾ ᱪᱮᱫᱟᱜ ᱥᱮ ᱧᱮᱞ ᱧᱟᱢᱚᱜ ᱠᱟᱱᱟ, ᱱᱤᱛᱚᱜ ᱠᱚᱞᱮᱡᱽ ᱨᱮ ᱮᱰᱢᱤᱥᱚᱱ ᱪᱟᱞᱟᱜ ᱠᱟᱱᱟ ᱟᱨ ᱟᱵᱚ ᱥᱟᱱᱛᱟᱲ ᱯᱟᱹᱴᱷᱩᱣᱟᱹ ᱠᱚ ᱠᱚᱞᱮᱡᱽ ᱨᱮ ᱮᱰᱢᱤᱥᱚᱱ ᱵᱟᱠᱚ ᱦᱩᱭ ᱫᱟᱲᱮᱭᱟᱜ ᱠᱟᱱᱟ᱾ ᱪᱮᱫᱟᱜ ᱥᱮ ᱟᱵᱚ ᱟᱨᱛᱷᱤᱠ ᱯᱚᱨᱤᱥᱛᱷᱤᱛᱤ ᱚᱱᱠᱟ ᱵᱟᱝ ᱢᱚᱡᱟ ᱡᱮ ᱚᱞᱚᱜ ᱯᱟᱲᱦᱟᱜ ᱟᱵᱚ ᱢᱚᱡᱽ ᱛᱮᱵᱚ ᱥᱮᱬᱟᱭᱟ᱾ ᱛᱚ ᱧᱮᱞ ᱧᱟᱢᱚᱜ ᱠᱟᱱᱟ ᱡᱮ ᱟᱵᱚ ᱡᱟᱦᱟᱸ ᱱᱟᱢᱵᱟᱨ ᱠᱚᱵᱚ ᱧᱟᱢ ᱮᱫᱟ, ᱥᱮᱭ ᱡᱟᱭᱜᱟ ᱨᱮ ᱟᱵᱚ ᱮᱰᱢᱤᱥᱚᱱ ᱵᱟᱵᱚ ᱦᱟᱛᱟᱣ ᱫᱟᱲᱮᱭᱟᱜ ᱠᱟᱱᱟ, ᱠᱚᱢᱯᱤᱴᱤᱥᱚᱱ ᱨᱮ ᱵᱟᱵᱚ ᱫᱩᱲᱩᱵ ᱫᱟᱲᱮᱭᱟᱜ ᱠᱟᱱᱟ᱾ ᱠᱤᱱᱛᱩ ᱫᱤᱠᱩ ᱯᱩᱥᱤ ᱠᱚᱦᱚᱸ ᱯᱷᱮᱠ ST caste certificate ᱩᱰᱩᱠ ᱠᱟᱛᱮ ᱟᱠᱚ ᱠᱚ ᱚᱱᱟ ᱡᱟᱭᱜᱟ ᱦᱟᱢᱮᱴ ᱮᱫᱟ, ᱚᱱᱟ ᱡᱟᱭᱜᱟ ᱨᱮᱠᱚ ᱵᱷᱚᱨᱛᱤᱜ ᱠᱟᱱᱟ᱾ ᱛᱟᱦᱞᱮ ᱟᱵᱚ ᱥᱟᱱᱛᱟᱲ ᱠᱚᱫᱚ ᱪᱮᱠᱟᱛᱮ ᱟᱵᱚ ᱵᱚ ᱮᱰᱢᱤᱥᱚᱱᱚᱜᱼᱟ, ᱢᱚᱡᱽ ᱛᱮ ᱪᱮᱠᱟᱛᱮ ᱵᱚ ᱚᱞᱚᱜ ᱯᱟᱲᱦᱟᱜᱼᱟ? ᱱᱚᱝᱠᱟ ᱟᱭᱢᱟ ᱥᱚᱢᱚᱥᱥᱟ ᱜᱮ ᱦᱩᱭᱩᱜᱚᱜ ᱠᱟᱱᱟ᱾ ᱟᱨ ᱟᱵᱚ ᱢᱟ ᱱᱟᱦᱟᱜ ᱯᱷᱮᱠ ST ᱤᱫᱤ ᱠᱟᱛᱮ ᱥᱚᱨᱠᱟᱨ ᱵᱤᱨᱩᱫᱽ ᱨᱮ ᱥᱮ ᱱᱚᱣᱟ ᱯᱷᱮᱠ ST ᱨᱮᱭᱟᱜ ᱞᱤᱥᱴ ᱩᱫᱩᱜ ᱠᱟᱛᱮ ᱨᱮᱦᱚᱸ ᱟᱭᱢᱟ ᱠᱚ ᱫᱟᱹᱵᱤ ᱠᱟᱱᱟ, ᱠᱤᱱᱛᱩ ᱥᱚᱨᱠᱟᱨ ᱚᱱᱠᱟ ᱠᱳᱱᱳ ᱦᱚᱥᱛᱚᱠᱠᱷᱮᱯ ᱜᱮ ᱵᱟᱭ ᱠᱚᱨᱟᱣ ᱮᱫᱟ᱾ ᱛᱟᱦᱞᱮ ᱤᱧ ᱡᱟᱦᱟᱸ ᱩᱯᱟᱹᱭ ᱥᱮ ᱡᱟᱦᱟᱸᱧ ᱜᱩᱱᱟᱹᱱ ᱠᱟᱱ, ᱚᱱᱠᱟ ᱡᱩᱫᱤ ᱟᱵᱚ ᱵᱚ ᱠᱚᱨᱟᱣᱟ, ᱧᱮᱞ ᱧᱟᱢᱚᱜ ᱠᱟᱱᱟ ᱠᱚᱞᱮᱡᱽ ᱞᱮᱵᱮᱞ ᱨᱮ ᱟᱵᱚ ᱥᱟᱱᱛᱟᱞᱤ ᱢᱤᱰᱤᱭᱟᱢ ᱚᱞᱪᱤᱠᱤ ᱞᱤᱯᱤ ᱛᱮ ᱟᱵᱚᱨᱮᱱ ᱥᱴᱩᱰᱮᱱᱴ ᱠᱚ, ᱢᱤᱫᱴᱮᱡ ᱥᱴᱩᱰᱮᱱᱴ, ᱵᱟᱨᱭᱟ ᱥᱴᱩᱰᱮᱱᱴ, ᱯᱩᱱᱭᱟ ᱥᱴᱩᱰᱮᱱᱴ, 10ᱴᱤ, ᱱᱚᱝᱠᱟ ᱠᱚ ᱵᱷᱚᱨᱛᱤᱜ ᱠᱟᱱᱟ, ᱵᱮᱥᱤ ᱜᱮ ᱵᱟᱠᱚ ᱵᱷᱚᱨᱛᱤ ᱫᱟᱲᱮᱭᱟᱜ ᱠᱟᱱᱟ᱾ ᱪᱮᱫᱟᱜ ᱥᱮ ᱧᱮᱞ ᱧᱟᱢᱚᱜ ᱠᱟᱱᱟ ᱡᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱜ ᱜᱤᱫᱽᱨᱟᱹ ᱠᱚᱫᱚ ᱟᱹᱰᱤ ᱠᱚ ᱠᱚᱢᱟᱣ ᱜᱮᱭᱟ᱾ ᱛᱚ ᱚᱱᱟᱜᱤᱧ ᱢᱮᱱᱟ, ᱟᱵᱚ ᱠᱚᱨᱮᱱ ᱥᱟᱱᱛᱟᱲ ᱯᱟᱹᱴᱷᱩᱣᱟᱹ ᱠᱚ ᱡᱟᱦᱟᱸᱭ ᱠᱚ ᱚᱞᱚᱜ ᱯᱟᱲᱦᱟᱜ ᱠᱟᱱᱟ, ᱥᱟᱱᱛᱟᱞᱤ ᱢᱤᱰᱤᱭᱟᱢ ᱛᱮ ᱡᱩᱫᱤ ᱵᱚ ᱚᱞᱚᱜ ᱯᱟᱲᱦᱟᱣ ᱠᱮᱭᱟ ᱵᱚ, ᱛᱟᱦᱞᱮ ᱟᱵᱚ ᱦᱚᱸ ᱯᱷᱮᱠ ST ᱤᱫᱤ ᱠᱟᱛᱮ ᱦᱚᱸ ᱡᱟᱦᱟᱸ ᱯᱷᱮᱠ ST ᱠᱚᱠᱚ ᱵᱷᱚᱨᱛᱤᱜ ᱠᱟᱱᱟ, ᱮᱰᱢᱤᱥᱚᱱᱚᱜ ᱠᱟᱱᱟ, ᱛᱚ ᱱᱚᱰᱮ ᱠᱷᱚᱱ ᱦᱚᱸᱵᱚ ᱵᱟᱧᱪᱟᱣ ᱫᱟᱲᱮ ᱠᱚᱜ ᱜᱮᱭᱟ᱾ ᱟᱵᱚ ᱟᱹᱰᱤ ᱤᱡᱤᱞᱤ ᱵᱚ ᱟᱵᱚ ᱪᱚᱭᱮᱥᱮᱵᱚᱞ ᱥᱟᱵᱡᱮᱠᱴ ᱤᱫᱤ ᱠᱟᱛᱮ ᱟᱵᱚ ᱥᱟᱱᱛᱟᱞᱤ ᱢᱤᱰᱤᱭᱟᱢ ᱨᱮᱵᱚ ᱮᱰᱢᱤᱥᱚᱱ ᱫᱟᱲᱮᱭᱟᱜᱼᱟ᱾ ᱛᱚ ᱱᱚᱣᱟ ᱜᱮ ᱢᱮᱢᱮᱱ ᱨᱮᱭᱟᱜ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮ᱾ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱟᱯᱮᱭᱟᱜ ᱵᱩᱜᱤ ᱵᱟᱹᱲᱤᱡ ᱵᱟᱲᱟᱭ ᱦᱚᱪᱚᱧ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱱᱟ᱾ ᱡᱚᱦᱟᱨ᱾